ᱦᱟᱭ ᱫᱤᱥᱚᱢ ᱨᱮᱱ ᱥᱟᱱᱟᱢ ᱧᱮᱧᱮᱞᱤᱭᱟᱹ ᱠᱚ᱾ ᱟᱫᱚ ᱛᱤᱦᱤᱧ ᱫᱚ ᱱᱚᱜᱼᱚᱭ ᱟᱹᱞᱩ ᱯᱮᱨᱮᱡ ᱤᱧ ᱪᱟᱞᱟᱜ ᱠᱟᱱᱟ, ᱟᱹᱞᱩ ᱜᱚᱰᱟ᱾ ᱟᱫᱚ ᱱᱚᱜᱼᱚᱭ ᱤᱧ ᱢᱚᱰᱷᱟᱣ ᱠᱟᱱᱟ, ᱱᱚᱜᱼᱚᱭ ᱠᱩᱰᱤ ᱠᱚᱛᱮ ᱟᱫᱚᱧ ᱪᱟᱞᱟᱜ ᱠᱟᱱᱟ ᱱᱚᱜᱼᱚᱭ᱾ ᱦᱟᱭ ᱨᱮ, ᱟᱹᱰᱤ ᱠᱟᱡᱟᱠ ᱨᱟᱦᱮᱲ ᱡᱚ ᱠᱟᱱ ᱛᱟᱞᱮ᱾ ᱦᱟᱯᱳᱭ ᱥᱮᱧ ᱡᱚᱢ ᱞᱟᱜᱟ ᱠᱟᱜ ᱞᱮᱜᱮ᱾ ᱠᱟᱡᱟᱠ ᱛᱮ ᱡᱚ ᱠᱟᱱ ᱛᱟᱞᱮ᱾ ᱦᱟᱯᱳᱧ ᱡᱚᱢ ᱞᱟᱜᱟ ᱠᱟᱜ ᱞᱮᱜᱮ᱾ ᱟᱫᱚᱢ ᱟᱨ ᱢᱟ ᱛᱤᱡᱩ ᱦᱮᱱᱟᱜ ᱠᱚᱣᱟ, ᱟᱫᱚ ᱱᱚᱣᱟ ᱨᱮᱫᱚ ᱵᱟᱹᱱᱩᱜ ᱠᱚᱣᱟ᱾ ᱡᱚᱢ ᱠᱟᱜ ᱞᱮᱜᱮ᱾ ᱟᱹᱰᱤ ᱢᱚᱡᱽ ᱫᱚ ᱫᱟᱹᱞ ᱛᱮᱫ ᱫᱚ ᱵᱟᱹᱱᱩᱜᱼᱟ, ᱟᱫᱚᱢᱟᱜ ᱫᱚᱠᱚ ᱛᱤᱡᱩ ᱧᱚᱜ ᱠᱟᱜᱼᱟ᱾ ᱟᱫᱚᱢ ᱟᱫᱚᱢᱟᱜ ᱨᱮᱫᱚ, ᱟᱫᱚᱢᱟᱜ ᱫᱚ ᱢᱚᱡᱽ ᱜᱮᱭᱟ ᱢᱚᱡᱽ ᱫᱚ᱾ ᱟᱨ ᱤᱧ ᱡᱚᱡᱚᱢ ᱧᱮᱞᱛᱮ ᱡᱚᱡᱚᱢ ᱥᱟᱱᱟ ᱯᱮᱭᱟ? ᱜᱟᱛᱮ ᱠᱚ, ᱟᱯᱮ ᱥᱮᱫ ᱫᱚ ᱨᱟᱦᱮᱲ ᱠᱚᱠᱚ ᱪᱟᱥᱟ ᱥᱮ ᱵᱟᱠᱚ ᱪᱟᱥᱟ? ᱟᱞᱮ ᱥᱮᱫ ᱫᱚ ᱪᱟᱥ ᱫᱚᱠᱚ ᱪᱟᱥ ᱜᱮᱭᱟ, ᱟᱹᱰᱤ ᱠᱚᱢ ᱜᱮ᱾ ᱟᱫᱚ ᱠᱚᱢᱮᱱᱴ ᱠᱟᱛᱮ ᱮᱱᱨᱮᱦᱚᱸ ᱞᱟᱹᱭᱟᱹᱧ ᱯᱮ ᱟᱨ ᱵᱟᱰᱟᱭ ᱦᱚᱪᱚ ᱠᱟᱹᱧ ᱯᱮ᱾ ᱦᱟᱭ ᱨᱮ, ᱱᱮᱥ ᱢᱟ ᱟᱨ ᱢᱩᱞᱟᱹ ᱟᱲᱟᱜ ᱦᱚᱸ ᱵᱟᱝ ᱦᱩᱭ ᱞᱮᱱ ᱛᱟᱞᱮᱭᱟ, ᱱᱚᱜᱼᱚᱭ ᱛᱤᱡᱩ ᱠᱚᱠᱚ ᱡᱚᱢ ᱪᱟᱵᱟ ᱠᱮᱫᱟ᱾ ᱟᱨ ᱟᱹᱞᱩ ᱵᱟᱝ ᱪᱮᱫ ᱞᱮᱠᱟ ᱟᱠᱟᱱ ᱛᱟᱞᱮ ᱦᱟᱸᱜ, ᱤᱱᱟᱹᱜ ᱠᱟᱡᱟᱠ ᱠᱚ ᱛᱤᱡᱩ ᱠᱮᱫ ᱛᱟᱞᱮᱭᱟ ᱢᱩᱞᱟᱹ ᱢᱟ᱾ ᱡᱚᱢ ᱦᱚᱸ ᱵᱟᱝ ᱦᱩᱭ ᱞᱮᱱ ᱛᱟᱞᱮᱭᱟ ᱱᱮᱥ ᱫᱚ᱾ ᱟᱨ ᱟᱹᱞᱩ ᱵᱟᱝ ᱪᱮᱫ ᱞᱮᱠᱟ ᱦᱩᱭ ᱠᱟᱱ ᱛᱟᱞᱮ᱾ ᱛᱤᱦᱤᱧ ᱜᱤᱧ ᱦᱤᱡᱩᱜ ᱠᱟᱱᱟ ᱥᱮ ᱵᱟᱲᱜᱮ ᱥᱮᱫ ᱦᱚᱸ ᱤᱧ ᱦᱚᱸ᱾ ᱵᱟᱹᱧ ᱧᱮᱞ ᱠᱟᱜ ᱞᱮᱜᱮ ᱪᱮᱫ ᱞᱮᱠᱟ ᱦᱩᱭ ᱵᱟᱲᱟ᱾ ᱜᱟᱛᱮ ᱠᱚ, ᱱᱚᱜᱼᱚᱭ ᱤᱧ ᱦᱮᱡ ᱛᱤᱭᱟᱹᱜ ᱠᱟᱜᱼᱟ ᱱᱤᱛᱚᱜ ᱫᱚ ᱟᱹᱞᱩ ᱜᱚᱰᱟ᱾ ᱟᱫᱚ ᱱᱤᱛᱚᱜ ᱫᱚ ᱱᱚᱜᱼᱚᱭ ᱯᱮᱨᱮᱡ ᱤᱧ ᱮᱦᱚᱵᱚᱜᱼᱟ᱾ ᱱᱤᱛᱚᱜ ᱫᱚᱧ ᱯᱮᱨᱮᱡᱟ, ᱵᱟᱹᱧ ᱯᱮᱨᱮᱡ ᱠᱟᱣᱫᱟ ᱛᱚ ᱢᱤᱫ ᱫᱷᱚᱢ ᱦᱚᱸ᱾ ᱟᱫᱚ ᱛᱤᱦᱤᱧ ᱜᱮ ᱱᱚᱜᱼᱚᱭ ᱯᱨᱚᱛᱷᱚᱢᱤᱧ ᱯᱮᱨᱮᱡ ᱟᱜ ᱠᱟᱱᱟ ᱦᱟᱸᱜ᱾ ᱯᱨᱚᱛᱷᱚᱢ, ᱯᱷᱟᱥᱴ ᱫᱷᱚᱢ ᱤᱧ ᱯᱮᱨᱮᱡ ᱟᱜ ᱠᱟᱱᱟ᱾ ᱞᱟᱹᱭᱟᱠᱚ ᱵᱚᱞᱮ ᱱᱚᱝᱠᱟ ᱯᱮᱨᱮᱡ ᱧᱚᱜ ᱠᱷᱟᱡ ᱫᱚ ᱛᱷᱚᱲᱟ ᱫᱚ ᱵᱚᱞᱮ ᱫᱟᱜ ᱧᱚᱜᱚᱜᱼᱟ, ᱟᱨ ᱵᱟᱝ ᱯᱮᱨᱮᱡ ᱠᱷᱟᱡ ᱫᱚ ᱵᱚᱞᱮ ᱠᱚ ᱢᱮᱱᱟ ᱵᱟᱝ ᱫᱟᱜᱼᱟ, ᱠᱟᱹᱴᱤᱡ ᱠᱟᱹᱴᱤᱡ ᱢᱟᱪᱷᱟ ᱜᱮ ᱫᱟᱜᱼᱟ᱾ ᱟᱫᱚ ᱚᱱᱟᱛᱮ ᱱᱚᱜᱼᱚᱭ ᱤᱧ ᱫᱚᱧ ᱯᱮᱨᱮᱡ ᱟᱜ ᱠᱟᱱᱟ, ᱡᱟᱜᱮ ᱡᱮᱢᱚᱱ ᱛᱷᱚᱲᱟ ᱜᱟᱱ ᱫᱟᱜ ᱧᱚᱜᱚᱜ ᱛᱟᱞᱮ᱾ ᱵᱟᱵᱟ, ᱫᱟᱜ ᱢᱮ᱾ ᱟᱹᱜᱩᱭᱟᱹᱧ ᱜᱮ ᱥᱮ, ᱦᱮᱸ? ᱪᱮᱫ ᱯᱮ ᱛᱚᱯᱟ ᱦᱚᱪᱚᱭᱮᱫ? ᱥᱟᱢᱟᱜ ᱛᱮ ᱟᱞᱚᱢ ᱥᱟᱢᱟᱜ ᱛᱚᱯᱟᱜ ᱢᱟ, ᱟᱨ ᱵᱟᱠᱷᱟᱡ ᱢᱟ ᱦᱟᱸᱜ ᱥᱟᱢᱟᱜ ᱵᱤᱞᱤ ᱜᱚᱫ ᱠᱟᱜᱼᱟ᱾ ᱜᱟᱛᱮ ᱠᱚ, ᱛᱮᱦᱮᱧᱟᱜ ᱵᱷᱤᱰᱤᱭᱳ ᱫᱚ ᱱᱚᱰᱮ ᱦᱟᱹᱵᱤᱡ ᱜᱤᱧ ᱢᱩᱪᱟᱹᱫ ᱠᱟᱫᱟ᱾ ᱟᱨ ᱛᱟᱺᱜᱤ ᱨᱮ ᱛᱟᱦᱮᱱ ᱯᱮ, ᱱᱚᱣᱟ ᱟᱹᱞᱩ ᱦᱟᱸᱜ ᱛᱤᱱᱟᱹᱜ ᱜᱟᱱ ᱦᱩᱭᱩᱜ ᱠᱟᱱᱟ ᱥᱮ ᱫᱟᱜ ᱠᱟᱱᱟ ᱦᱟᱸᱜ, ᱚᱱᱟ ᱦᱚᱸᱧ ᱧᱮᱞ ᱦᱚᱪᱚ ᱯᱮᱭᱟ ᱦᱟᱸᱜ ᱛᱟᱭᱚᱢ ᱛᱮ ᱦᱩᱭ ᱞᱮᱱ ᱠᱷᱟᱡ᱾